ᱥᱟᱱᱟᱢ ᱠᱚᱜᱮ ᱡᱚᱦᱟᱨ᱾ ᱱᱮᱣᱛᱟ ᱥᱟᱠᱟᱢ᱾ ᱢᱟᱱᱚᱛᱟᱱ ᱢᱟᱱᱚᱛᱟᱱᱤ ᱠᱚ, ᱢᱤᱫᱴᱟᱝ ᱡᱟᱹᱛ ᱨᱮᱱᱟᱜ ᱩᱯᱨᱩᱢ ᱫᱚ ᱦᱩᱭᱩᱜ ᱠᱟᱱᱟ ᱚᱱᱟ ᱡᱟᱹᱛ ᱨᱮᱱᱟᱜ ᱨᱚᱲ, ᱞᱟᱠᱪᱟᱨ ᱟᱨ ᱮᱱᱮᱡ ᱰᱟᱸᱰᱵᱳᱡ ᱵᱟᱧᱪᱟᱣ ᱛᱟᱦᱮᱱ᱾ ᱱᱚᱣᱟ ᱠᱚ ᱢᱟᱞᱚᱴ ᱞᱮᱱᱠᱷᱟᱱ ᱡᱟᱹᱛ ᱨᱮᱱᱟᱜ ᱵᱩᱰᱟᱹᱣ ᱦᱩᱭᱩᱜᱼᱟ᱾ ᱱᱤᱛᱚᱜ ᱰᱤᱡᱤᱴᱟᱞ ᱡᱩᱜᱽ ᱨᱮ ᱟᱹᱰᱤ ᱜᱚᱴᱟᱝ ᱡᱟᱹᱛ ᱠᱚᱨᱮᱱᱟᱜ ᱨᱚᱲ, ᱞᱟᱠᱪᱟᱨ ᱟᱨ ᱮᱱᱮᱡ ᱠᱚ ᱱᱟᱦᱟᱜ ᱡᱩᱜᱽ ᱨᱮᱱᱟᱜ ᱚᱥᱚᱨᱚᱝ ᱴᱷᱮᱞᱟᱣ ᱛᱮ ᱥᱟᱦᱟ ᱦᱚᱪᱚ ᱠᱟᱛᱮᱫ ᱟᱡᱟᱜ ᱩᱯᱨᱩᱢᱮ ᱟᱫ ᱤᱫᱤᱭᱮᱫᱼᱟ᱾ ᱚᱱᱟ ᱠᱚ ᱵᱟᱫᱽ ᱨᱮ ᱟᱵᱚ ᱥᱟᱱᱛᱟᱲ ᱥᱚᱢᱟᱡᱽ ᱦᱚᱸ ᱵᱟᱫᱽ ᱨᱮ ᱵᱟᱹᱱᱩᱜ ᱟᱱᱟ᱾ ᱢᱤᱫᱴᱟᱝ ᱡᱟᱹᱛ ᱨᱮᱱᱟᱜ ᱩᱯᱨᱩᱢ ᱨᱟᱠᱷᱟ ᱫᱚᱦᱚᱭ ᱞᱟᱜᱟᱫ ᱠᱷᱟᱱ ᱚᱱᱟ ᱡᱟᱹᱛ ᱨᱤᱱ ᱦᱚᱲ ᱠᱚ ᱥᱟᱨᱟ ᱜᱷᱟᱹᱲᱤᱡ ᱪᱮᱸᱜᱷᱟ ᱛᱟᱦᱮᱱ ᱥᱟᱶ ᱠᱟᱱᱣᱟ ᱨᱮ ᱪᱚᱴᱠᱟᱨ ᱛᱟᱦᱮᱱ ᱡᱟᱹᱨᱩᱲ ᱠᱟᱱᱟ᱾ ᱚᱱᱟᱛᱮ ᱟᱵᱚ ᱥᱟᱱᱛᱟᱲ ᱥᱚᱢᱟᱡᱽ ᱨᱮᱱᱟᱜ ᱨᱮᱦᱮᱫ ᱩᱯᱨᱩᱢ ᱡᱤᱭᱟᱹᱲ ᱫᱚᱦᱚᱭ ᱞᱟᱜᱟᱫ ᱥᱟᱦᱮᱵᱽ ᱠᱚᱣᱟᱜ ᱢᱟᱦᱟ ᱢᱟᱹᱦᱤᱛ ᱞᱮᱠᱟᱛᱮ ᱫᱟᱨᱟᱭ ᱠᱟᱱ 11 ᱡᱩᱱ 2025 ᱥᱟᱹᱜᱩᱱ ᱢᱟᱦᱟ ᱦᱤᱞᱚᱜ 12 ᱰᱟᱺᱜᱩᱣᱟᱹ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱯᱤᱸᱰᱟᱹ ᱨᱮ ᱢᱤᱫ ᱨᱚᱯᱚᱲ ᱨᱮᱭᱟᱜ ᱴᱷᱟᱹᱣᱠᱟᱹ ᱜᱚᱴᱟ ᱟᱠᱟᱱᱟ᱾ ᱱᱚᱣᱟ ᱜᱟᱞᱢᱟᱨᱟᱣ ᱨᱮ ᱞᱩᱜᱩᱵᱩᱨᱩ ᱜᱷᱟᱱᱴᱟ ᱵᱟᱲᱤ ᱞᱟᱞᱯᱟᱹᱱᱤᱭᱟᱹ ᱡᱷᱟᱲᱠᱷᱚᱸᱰ ᱨᱤᱱ ᱠᱟᱹᱢᱤᱭᱟᱹ ᱠᱚ ᱦᱤᱡᱩᱜ ᱨᱮᱭᱟᱜ ᱜᱤᱨᱟᱹ ᱮᱢ ᱟᱠᱟᱱᱟ᱾ ᱚᱱᱟᱛᱮ ᱡᱷᱚᱛᱚ ᱠᱚ ᱱᱮᱦᱚᱨ, ᱱᱮᱰᱟ ᱫᱤᱱ ᱨᱮ ᱴᱷᱟᱹᱣᱠᱟᱹ ᱟᱠᱟᱱ ᱴᱷᱟᱶ ᱨᱮ ᱥᱮᱴᱮᱨ ᱛᱟᱦᱮᱸ ᱠᱟᱛᱮ ᱢᱤᱫᱩᱱ ᱨᱮ ᱛᱟᱠ ᱵᱚᱱ ᱦᱟᱛᱟᱣᱟ ᱢᱮᱱᱛᱮ ᱟᱞᱮ ᱠᱚᱣᱟᱜ ᱟᱸᱥ᱾ ᱠᱟᱹᱢᱤ ᱦᱚᱨᱟ᱾ ᱥᱤᱧ ᱵᱮᱲᱟ 10 ᱴᱤᱲᱤᱡ ᱠᱷᱚᱱ ᱨᱚᱯᱚᱲ ᱮᱛᱚᱦᱚᱵ ᱟᱨ ᱥᱤᱧ ᱵᱮᱲᱟ 1 ᱴᱤᱲᱤᱡ ᱠᱷᱚᱱ ᱥᱚᱲᱮ ᱡᱚᱢ ᱟᱨ ᱛᱟᱨᱟᱥᱤᱧ ᱵᱮᱲᱟ ᱟᱠᱷᱲᱟ ᱠᱟᱹᱢᱤ ᱦᱚᱨᱟ ᱮᱱᱮᱡ ᱟᱨ ᱥᱮᱨᱮᱧ᱾ ᱟᱹᱜᱩᱣᱟᱱ ᱠᱚ: ᱞᱩᱜᱩᱵᱩᱨᱩ ᱜᱷᱟᱱᱴᱟ ᱵᱟᱲᱤ ᱢᱟᱹᱡᱷᱤ ᱱᱟᱭᱠᱮ ᱠᱚᱢᱤᱴᱤ, 12 ᱰᱟᱺᱜᱩᱣᱟᱹ, ᱠᱷᱚᱱᱴᱟ, ᱢᱚᱭᱩᱨᱵᱷᱚᱸᱡᱽ᱾